ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱜᱳᱢᱚᱥᱛᱟ ᱯᱨᱚᱥᱟᱫᱽ ᱥᱚᱨᱮᱱ ᱜᱚᱢᱠᱮᱭᱟᱜ ᱚᱞ ᱢᱟᱢᱟ ᱚᱲᱟᱜ ᱠᱟᱹᱦᱱᱤ ᱨᱮᱭᱟᱜ ᱥᱟᱨ ᱠᱟᱛᱷᱟ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱜᱳᱢᱚᱥᱛᱟ ᱯᱨᱚᱥᱟᱫᱽ ᱥᱚᱨᱮᱱ ᱜᱚᱢᱠᱮᱭᱟᱜ ᱚᱞ ᱢᱟᱢᱟ ᱚᱲᱟᱜ ᱠᱟᱹᱦᱱᱤ ᱨᱮ ᱢᱤᱫᱴᱮᱱ ᱠᱩᱲᱤ ᱦᱚᱯᱚᱱᱟᱜ ᱢᱚᱱᱮ ᱟᱭᱟᱜ ᱜᱚ ᱵᱟᱵᱟ ᱚᱲᱟᱜ ᱪᱟᱞᱟᱜ ᱞᱟᱹᱜᱤᱫ ᱪᱷᱟᱴᱯᱟᱴᱟᱜ ᱛᱟᱭᱟ, ᱟᱯᱱᱟᱨ ᱥᱚᱝᱥᱟᱨ ᱨᱮᱭᱟᱜ ᱠᱟᱹᱢᱤ ᱠᱷᱚᱱ ᱠᱟᱹᱴᱤᱡ ᱡᱤᱨᱟᱹᱜ ᱟᱥᱛᱮ᱾ ᱴᱷᱤᱠ ᱚᱱᱠᱟ ᱜᱮ ᱜᱤᱫᱽᱨᱟᱹ ᱦᱚᱸ ᱢᱟᱢᱟ ᱚᱲᱟᱜ ᱨᱮᱭᱟᱜ ᱡᱚᱢ ᱫᱤᱥᱟᱹᱛᱮ ᱢᱟᱢᱟ ᱚᱲᱟᱜ ᱫᱚ ᱪᱟᱞᱟᱜ ᱥᱟᱱᱟ ᱠᱚᱜᱮᱭᱟ᱾ ᱵᱟᱝᱢᱟ ᱠᱟᱛᱷᱟ ᱨᱮᱜᱮ ᱢᱮᱱᱟᱜᱼᱟ, ᱢᱟᱢᱟ ᱚᱲᱟᱜ ᱮᱢ ᱪᱟᱞᱟᱜ ᱠᱷᱟᱱ ᱧᱟᱢᱟᱢ ᱛᱚᱣᱟ ᱫᱟᱠᱟ, ᱟᱯᱱᱟᱨ ᱚᱲᱟᱜ ᱮᱢ ᱪᱟᱞᱟᱜ ᱠᱷᱟᱱ ᱡᱚᱢᱟᱢ ᱯᱟᱴᱨᱟ ᱞᱩᱵᱩᱜ᱾ ᱚᱱᱟᱛᱮ ᱜᱤᱫᱽᱨᱟᱹ ᱫᱚ ᱢᱟᱢᱟ ᱚᱲᱟᱜ ᱪᱟᱞᱟᱜ ᱢᱮᱱ ᱞᱮᱠᱷᱟᱱ ᱟᱹᱰᱤ ᱠᱚ ᱨᱟᱹᱥᱠᱟᱹᱜᱼᱟ᱾ ᱚᱱᱟᱜᱮ ᱥᱳᱱᱟ ᱧᱩᱛᱩᱢᱟᱱ ᱢᱤᱫᱴᱮᱱ ᱜᱤᱫᱽᱨᱟᱹ ᱛᱟᱞᱟᱛᱮ ᱟᱹᱰᱤ ᱱᱟᱯᱟᱭ ᱥᱟᱺᱦᱤᱡ ᱢᱤᱫ ᱦᱩᱰᱤᱧ ᱠᱟᱹᱦᱱᱤ ᱟᱵᱚ ᱠᱚ ᱛᱟᱞᱟᱨᱮ ᱚᱞ ᱥᱚᱫᱚᱨ ᱟᱠᱟᱫᱟ, ᱚᱱᱟ ᱜᱮᱵᱚᱱ ᱧᱮᱞᱟ᱾ ᱥᱳᱱᱟ ᱮᱸᱜᱟᱛ ᱫᱚ ᱨᱟᱪᱟᱭ ᱡᱚᱡᱚᱜ ᱠᱟᱱ ᱛᱟᱦᱮᱱᱟ᱾ ᱥᱳᱱᱟ ᱫᱚ ᱜᱟᱛᱮ ᱠᱷᱚᱱ ᱫᱟᱹᱲ ᱦᱮᱡ ᱠᱟᱛᱮ ᱵᱟᱸᱫᱮ ᱞᱩᱜᱽᱲᱤ ᱨᱮ ᱡᱷᱤᱞᱟᱹᱜ ᱛᱩᱞᱩᱡ ᱠᱷᱩᱱᱩᱜ ᱠᱷᱩᱱᱩᱜ ᱨᱚᱜᱚᱲᱮ ᱫᱷᱩᱨᱟᱹᱣ ᱮᱱᱟ᱾ "ᱮ ᱜᱚ, ᱫᱟᱠᱟᱧ ᱡᱚᱢᱟ, ᱮ ᱜᱚ, ᱛᱤᱥ ᱵᱚ ᱫᱟᱠᱟᱭᱟ?" ᱫᱟᱭᱟ ᱜᱮ ᱫᱟᱠᱟᱭ ᱞᱟᱞᱦᱟᱣ ᱟᱠᱟᱱᱟ ᱜᱤᱫᱽᱨᱟᱹ᱾ ᱫᱟᱠᱟ ᱡᱚᱢ ᱴᱚᱠ ᱦᱮᱡ ᱟᱭ ᱠᱷᱟᱱ ᱡᱟᱣᱜᱮ ᱱᱚᱝᱠᱟᱭ ᱟᱹᱲᱤ ᱜᱚᱫᱟ᱾ ᱩᱱᱤᱭᱟᱜ ᱟᱹᱲᱤ ᱟᱸᱡᱚᱢ ᱠᱟᱛᱮ ᱥᱳᱱᱟ ᱮᱸᱜᱟᱛ ᱫᱚ ᱛᱤ ᱡᱟᱸᱜᱟ ᱧᱩᱨ ᱮᱱ ᱛᱟᱭ ᱞᱮᱠᱟᱭ ᱟᱹᱭᱠᱟᱹᱣ ᱠᱮᱫᱟ᱾ ᱵᱷᱟᱵᱽᱱᱟ ᱛᱮᱭ ᱛᱤᱸᱜᱤᱫ ᱮᱱᱟ᱾ ᱱᱤᱱ ᱫᱟᱨᱟ ᱫᱚ ᱦᱤᱱᱟᱹ ᱱᱤᱭᱟᱹ ᱛᱮᱭ ᱵᱟᱹᱣᱞᱤ ᱵᱟᱲᱟ ᱠᱟᱭᱟ᱾ ᱛᱮᱦᱮᱧ ᱫᱚ ᱪᱮᱫ ᱞᱟᱹᱭ ᱠᱟᱛᱮ ᱵᱟᱹᱣᱞᱤ ᱠᱟᱭ ᱵᱟᱭ ᱵᱩᱡᱽ ᱫᱟᱲᱮᱭᱟᱜᱼᱟ᱾ ᱟᱫᱚᱭ ᱢᱮᱛᱟᱫᱮᱭᱟ, "ᱮ ᱵᱮᱴᱟ, ᱠᱮᱫᱚᱜ ᱵᱚᱱ ᱫᱟᱠᱟᱭᱟ᱾ ᱟᱢ ᱵᱟᱵᱟ ᱠᱟᱹᱢᱤ ᱛᱮᱭ ᱥᱮᱱ ᱟᱠᱟᱱᱟ, ᱠᱩᱲᱟᱹᱭᱮ ᱟᱹᱜᱩ ᱞᱮᱠᱷᱟᱱ ᱜᱮᱵᱚᱱ ᱫᱟᱠᱟᱭᱟ᱾ ᱱᱤᱛᱚᱜ ᱫᱚ ᱫᱟᱜ ᱢᱟᱹᱰᱤ ᱧᱩ ᱦᱟᱛᱟᱲ ᱢᱮ᱾" ᱟᱫᱚ ᱢᱟᱸᱡᱟᱱ ᱥᱟᱨᱮᱡ ᱡᱚᱸᱰᱨᱟ ᱫᱟᱜ ᱢᱟᱹᱰᱤ ᱫᱩᱞ ᱟᱫᱮᱭᱟ ᱛᱟᱞᱟ ᱵᱚᱠᱟ ᱜᱟᱱ ᱟᱹᱫᱩᱞᱤᱥᱤᱠ ᱵᱟᱹᱴᱤ ᱨᱮ᱾ ᱚᱱᱟ ᱧᱩ ᱠᱟᱛᱮ ᱥᱳᱱᱟ ᱫᱚ ᱜᱟᱛᱮᱜ ᱮ ᱫᱩᱠ ᱮᱱᱟ᱾ ᱤᱱᱟᱹᱜ ᱛᱮ ᱥᱳᱱᱟ ᱥᱚᱛᱚᱜ ᱠᱟᱹᱴᱤᱡ ᱜᱤᱫᱽᱨᱟᱹ ᱦᱚᱸᱭ ᱮᱵᱷᱮᱱ ᱵᱮᱨᱮᱫ ᱮᱱᱟ᱾ ᱦᱮᱢ ᱨᱟᱠᱟᱵ ᱠᱮᱫᱮᱭᱟᱭ᱾ ᱥᱮᱯᱮᱧ ᱦᱚᱵᱚᱨ ᱠᱟᱛᱮ ᱛᱚᱣᱟᱭ ᱪᱮᱯᱮᱡ ᱟᱫᱮᱭᱟ᱾ ᱚᱠᱚᱭ ᱵᱟᱰᱟᱭ ᱛᱚᱣᱟ ᱫᱚ ᱥᱮᱛᱮᱧ ᱞᱮᱱ ᱪᱚ ᱵᱟᱝ ᱪᱚ᱾ ᱛᱚᱣᱟ ᱮᱱᱛᱮ ᱥᱮᱛᱮᱧᱚᱜᱼᱟ ᱚᱠᱟ ᱠᱷᱚᱱ? ᱛᱤᱥ ᱦᱚᱸ ᱟᱵᱷᱟ ᱯᱩᱨᱩᱱ ᱡᱚᱢ ᱵᱟᱭ ᱧᱟᱢ ᱞᱮᱫᱟ ᱥᱳᱱᱟ ᱮᱸᱜᱟᱛ᱾ ᱵᱟᱞᱮ ᱜᱤᱫᱽᱨᱟᱹ ᱚᱢᱚᱱ ᱠᱟᱛᱮ ᱦᱚᱲᱮᱡ ᱩᱛᱩ ᱨᱚᱦᱚᱲ ᱫᱟᱠᱟᱭ ᱡᱚᱢ ᱞᱮᱨᱮ ᱥᱮ ᱦᱚᱲᱢᱚᱭ ᱥᱟᱢᱴᱟᱣᱟ᱾ ᱮᱠᱷᱮᱱ ᱡᱚᱸᱰᱨᱟ ᱫᱟᱜ ᱢᱟᱹᱰᱤ ᱡᱚᱢ ᱛᱮᱫᱚ ᱵᱟᱨ ᱦᱚᱲᱟᱜ ᱠᱷᱚᱨᱟᱠ ᱫᱚ ᱡᱚᱜᱟᱣᱚᱜᱼᱟ ᱪᱤᱠᱟᱹᱛᱮ? ᱛᱚᱣᱟ ᱠᱟᱹᱴᱩᱣᱟᱹ ᱫᱟᱠᱟ ᱠᱟᱹᱴᱩᱣᱟᱹ ᱜᱤᱫᱽᱨᱟᱹ ᱡᱩᱨᱩ ᱯᱩᱴᱩ ᱠᱤᱱ ᱦᱟᱨᱟᱜ ᱠᱟᱱᱟ᱾ ᱛᱤᱱᱟᱹᱜ ᱚᱡᱷᱟ ᱯᱟᱹᱛᱤᱭᱟᱹᱱᱤᱡ ᱮ ᱧᱮᱞ ᱟᱠᱟᱫᱟ ᱦᱚᱯᱚᱱ ᱢᱮᱫᱦᱟ ᱥᱳᱱᱟᱦᱟ᱾ ᱠᱟᱲᱟ ᱨᱮᱦᱚᱸ, ᱠᱷᱚᱲᱫᱟ ᱨᱮᱦᱚᱸ, ᱠᱷᱟᱸᱰᱚ ᱨᱮᱦᱚᱸ, ᱵᱩᱪᱟᱹ ᱨᱮᱦᱚᱸ ᱟᱯᱱᱟᱨ ᱨᱮᱱ ᱫᱚ ᱥᱳᱱᱟ ᱵᱟᱨᱟᱠ ᱜᱮ᱾ ᱡᱤᱣᱤ ᱫᱚ ᱜᱩᱢᱩᱨ ᱜᱩᱢᱩᱨᱚᱜ ᱠᱟᱱ ᱛᱟᱭᱟ, ᱦᱮᱰᱮᱡᱚᱜ ᱠᱟᱱ ᱛᱟᱭᱟ᱾ ᱢᱮᱫ ᱫᱟᱜ ᱫᱚ ᱯᱟᱹᱣᱨᱟᱹ ᱴᱷᱚᱸᱜᱟ ᱫᱟᱜ ᱞᱮᱠᱟ ᱡᱚᱨᱚᱭᱮᱱ ᱛᱟᱭᱟ᱾ ᱡᱳᱨ ᱛᱮ ᱨᱟᱜ ᱥᱟᱱᱟ ᱞᱮᱫᱮᱭᱟ, ᱢᱚᱴᱷᱮ ᱥᱟᱢᱲᱟᱣ ᱠᱮᱫᱟ᱾ ᱛᱤᱱᱟᱹᱜ ᱟᱛᱳ ᱥᱟᱹᱜᱟᱹᱭ ᱧᱟᱛᱟᱛ ᱮᱨᱟ ᱠᱚ ᱟᱨ ᱟᱛᱳ ᱨᱮᱱ ᱜᱟᱛᱮ ᱠᱩᱲᱤ ᱠᱚ ᱪᱚᱠᱟᱜ ᱵᱟᱲᱟ ᱟᱭᱟ᱾ ᱮᱱᱟ ᱵᱟᱪᱷᱟ ᱤᱧ ᱞᱮᱠᱟᱱᱤᱡ ᱠᱷᱟᱱ ᱫᱚ ᱱᱩᱱᱟᱹᱜ ᱦᱟᱨᱠᱮᱛ ᱫᱚ ᱚᱦᱚᱜᱤᱧ ᱛᱟᱦᱮᱸ ᱠᱚᱜᱼᱟ᱾ ᱦᱮᱣ ᱛᱚᱞ ᱠᱟᱛᱮ ᱫᱚ ᱪᱮᱫ ᱵᱟᱝ ᱪᱤᱠᱟᱹ ᱟᱠᱟᱱ ᱛᱮ? ᱳᱦ, ᱫᱤᱥᱚᱢ ᱨᱮ ᱛᱤᱱᱟᱹᱜ ᱱᱚᱝᱠᱟ ᱢᱮᱱᱟᱜ ᱟᱠᱟᱫ ᱠᱚᱣᱟ, ᱱᱟᱢᱟᱞ ᱡᱷᱟᱢᱟᱞ ᱠᱟᱛᱮ ᱠᱚ ᱟᱹᱥᱩᱞᱚᱜ ᱠᱟᱱᱟ, ᱵᱚᱨᱚᱝᱪᱚ ᱩᱱᱠᱩ ᱜᱮ ᱥᱩᱠ ᱛᱮᱫᱚ ᱦᱮᱱᱟᱜ ᱟᱠᱟᱫ ᱠᱚᱣᱟ᱾ ᱚᱱᱟᱛᱮ ᱚᱠᱚᱭ ᱦᱚᱸ ᱵᱟᱭ ᱵᱩᱡᱽ ᱚᱪᱚ ᱟᱠᱚᱣᱟ ᱢᱚᱱᱮ ᱨᱮᱱᱟᱜ ᱠᱷᱩᱴᱩ ᱫᱚ᱾ ᱵᱟᱰᱟᱭᱮᱫ ᱠᱷᱟᱱᱮ ᱪᱚᱴ ᱪᱟᱸᱫᱚ ᱜᱮ, ᱚᱱᱠᱟ ᱨᱮᱜᱮ ᱥᱤᱠᱲᱤ ᱡᱚᱲᱟᱣ ᱟᱠᱟᱱ ᱠᱷᱟᱱ ᱫᱚ ᱪᱮᱫ ᱮ ᱪᱤᱠᱟᱹᱭᱟ? ᱦᱚᱨᱚᱜ ᱵᱟᱸᱫᱮᱱ ᱥᱮ ᱡᱚᱢ ᱧᱩ ᱫᱩᱨᱤᱵᱽ ᱛᱮᱱᱟᱜ ᱞᱮᱠᱟ ᱪᱮᱠᱟ ᱫᱚᱢ ᱵᱟᱪᱷᱟᱣ ᱠᱚᱣᱟ ᱥᱮ ᱪᱟᱠᱷᱟ ᱵᱟᱲᱟ ᱠᱚᱣᱟ ᱡᱟᱶᱟᱭ ᱫᱚ? ᱡᱚᱢ ᱵᱟᱹᱱᱩᱜ ᱟᱱ ᱡᱟᱶᱟᱭ ᱵᱟᱹᱜᱤ ᱠᱟᱛᱮ ᱡᱚᱢ ᱦᱮᱱᱟᱜ ᱟᱱ ᱡᱟᱶᱟᱭ ᱴᱷᱮᱱ ᱡᱟᱶᱟᱭ ᱠᱟᱛᱮ ᱜᱟᱰᱨᱟᱣ ᱵᱚᱞᱚᱱ ᱫᱚ ᱠᱩᱲᱤ ᱡᱟᱹᱛᱤᱭᱟᱜ ᱪᱮᱫ ᱢᱩᱨᱟᱹᱫ? ᱚᱱᱠᱟᱱ ᱠᱚᱫᱚ ᱥᱟᱨᱛᱷᱚᱯᱚᱨ ᱠᱩᱲᱤ ᱢᱮᱛᱟ ᱠᱚᱣᱟ ᱥᱚᱱᱟ ᱮᱸᱜᱟᱛ ᱫᱚ᱾ ᱦᱤᱱᱟᱹ ᱱᱤᱭᱟᱹ ᱵᱷᱟᱹᱵᱤ ᱵᱷᱟᱹᱵᱤ ᱛᱮ ᱨᱟᱪᱟᱭ ᱡᱚᱜ ᱥᱟᱹᱛ ᱠᱮᱫᱟ᱾ ᱡᱚᱵᱽᱨᱟ ᱜᱤᱰᱤ ᱚᱴᱚ ᱠᱟᱛᱮ ᱟᱹᱡᱽᱲᱤ ᱠᱟᱸᱰᱟ ᱥᱟᱵ ᱠᱟᱛᱮ ᱫᱟᱜ ᱞᱩᱭ ᱢᱚᱦᱰᱟᱭᱮᱱᱟ᱾ ᱨᱩᱣᱟᱹᱲ ᱠᱟᱛᱮ ᱥᱮᱸᱜᱮᱞ ᱫᱷᱚᱨᱟᱣ ᱠᱮᱫᱟ᱾ ᱠᱩᱭᱞᱟᱹ ᱯᱟᱞ ᱴᱩᱠᱩᱡ ᱨᱮ ᱫᱟᱜ ᱪᱚᱸᱫᱟ ᱠᱟᱛᱮ ᱵᱟᱨ ᱥᱮᱨᱦᱟ ᱜᱟᱱ ᱞᱟᱹᱦᱩᱫ ᱡᱚᱸᱰᱨᱟᱭ ᱪᱟᱹᱵᱰᱩᱞ ᱠᱟᱫᱟ᱾ ᱟᱨ ᱩᱥᱠᱩᱨ ᱛᱩᱞᱩᱡ ᱥᱚᱱᱟ ᱟᱡ ᱵᱟᱭ ᱠᱚᱭᱚᱜ ᱮ ᱠᱟᱱᱟ ᱜᱷᱟᱹᱲᱤ ᱜᱷᱟᱹᱲᱤ᱾ ᱵᱟᱹᱨᱩ ᱜᱷᱩᱴᱩ ᱥᱩᱸᱰᱤ ᱚᱲᱟᱜ ᱮ ᱥᱮᱱ ᱟᱠᱟᱱᱟ ᱠᱟᱹᱢᱤ ᱥᱮᱛᱟᱜ ᱨᱮ᱾ ᱨᱩᱣᱟᱹᱲ ᱞᱮᱱ ᱠᱷᱟᱱᱮ ᱠᱩᱲᱟᱹᱭᱮ ᱟᱹᱜᱩᱭᱟ ᱟᱨ ᱢᱤᱫ ᱞᱚᱴ ᱜᱟᱱ ᱠᱷᱩᱫᱩ ᱠᱷᱩᱫᱩ ᱟᱭᱟ ᱥᱚᱱᱟ᱾ ᱥᱚᱱᱟ ᱟᱯᱟᱛᱮ ᱨᱩᱣᱟᱹᱲ ᱮᱱᱟ ᱮᱠᱷᱮᱱ ᱛᱤ᱾ ᱚᱱᱟ ᱧᱮᱞᱛᱮ ᱥᱚᱱᱟ ᱮᱸᱜᱟᱛ ᱫᱚ ᱵᱷᱟᱵᱽᱱᱟ ᱛᱮᱭ ᱛᱤᱸᱜᱤᱫ ᱮᱱᱟ᱾ ᱢᱮᱱ ᱠᱮᱫᱟᱭ, "ᱢᱟᱥᱮ, ᱪᱮᱫ ᱤᱧ ᱮᱢᱟᱭᱟ? ᱪᱮᱫ ᱛᱮᱧ ᱵᱚᱫᱷᱟᱣᱮᱭᱟ ᱥᱚᱱᱟ?" ᱥᱚᱱᱟ ᱫᱚ ᱯᱟᱨᱠᱚᱢ ᱨᱮᱭ ᱡᱟᱹᱯᱤᱫ ᱟᱠᱟᱫᱟ᱾ ᱠᱮᱫᱚᱜ ᱠᱟᱛᱮ ᱥᱚᱱᱟ ᱮᱸᱜᱟᱛ ᱫᱚᱭ ᱫᱚᱦᱟ ᱵᱚᱦᱟᱜ ᱠᱟᱱᱟ, ᱵᱟᱝ ᱫᱚ ᱥᱚᱱᱟᱭ ᱵᱮᱨᱮᱫᱮ ᱠᱮᱫᱚᱜ, ᱵᱟᱝ ᱫᱚ ᱵᱟᱝ᱾ ᱵᱮᱨᱮᱫᱮ ᱞᱮᱱᱠᱷᱟᱱ ᱛᱤᱱᱟᱹᱜ ᱪᱚᱭ ᱨᱟᱜᱟ ᱩᱨᱩ ᱠᱚᱸᱰᱮᱞ ᱫᱟᱠᱟ ᱞᱟᱹᱜᱤᱫ᱾ ᱵᱟᱝ ᱵᱮᱨᱮᱫᱮ ᱛᱮᱦᱚᱸ ᱜᱟᱯᱟ ᱛᱮ ᱯᱟᱪᱮ ᱯᱟᱹᱛᱲᱟᱹ ᱮᱢᱟᱱᱚᱜ᱾ ᱵᱮᱨᱮᱫᱮ ᱜᱮᱭ ᱜᱚᱴᱟ ᱠᱮᱫᱟ᱾ ᱟᱫᱚᱭ ᱵᱮᱨᱮᱫ ᱠᱮᱫᱮᱭᱟ᱾ ᱥᱚᱱᱟ ᱫᱟᱠᱟ ᱫᱤᱥᱟᱹᱛᱮ ᱥᱟᱴ ᱜᱮᱭ ᱵᱮᱨᱮᱫ ᱮᱱᱟ᱾ ᱥᱚᱱᱟ ᱡᱟᱹᱯᱤᱫ ᱫᱟᱹᱸᱫᱷᱤ ᱨᱮ ᱵᱟᱹᱴᱤ ᱨᱮ ᱛᱤ ᱠᱷᱟᱹᱲ ᱛᱚᱨᱟ ᱯᱷᱟᱹᱭᱲᱟᱹ ᱯᱷᱟᱱᱴᱮ ᱨᱟᱜ ᱮ ᱫᱷᱩᱨᱟᱹᱣ ᱮᱱᱟ᱾ ᱦᱮᱣ ᱠᱟᱛᱮᱭ ᱛᱷᱟᱯᱚ ᱛᱷᱟᱯᱚ ᱠᱮᱫᱮᱭᱟ᱾ ᱯᱷᱮᱨᱠᱚᱜ ᱯᱷᱮᱨᱠᱚᱜ ᱮ ᱨᱟᱜ ᱮᱫ ᱛᱟᱦᱮᱱᱟ᱾ ᱛᱟᱭᱚᱢ ᱛᱮᱫᱚ ᱯᱚᱦᱚᱨ ᱠᱮ ᱯᱚᱦᱚᱨᱮ ᱯᱷᱮᱨᱠᱚᱜ ᱮᱫ ᱛᱟᱦᱮᱸ᱾ ᱟᱪᱠᱟ ᱜᱮ ᱥᱚᱱᱟ ᱮᱸᱜᱟᱛ ᱫᱚᱭ ᱢᱮᱱ ᱜᱚᱫ ᱠᱮᱫᱟ, "ᱥᱚᱱᱟ, ᱜᱟᱯᱟ ᱫᱚ ᱢᱟᱢᱟ ᱚᱲᱟᱜ ᱵᱚᱱ ᱪᱟᱞᱟᱜᱼᱟ᱾" ᱚᱱᱟ ᱟᱸᱡᱚᱢ ᱠᱟᱛᱮ ᱱᱟᱥᱮ ᱫᱚᱭ ᱪᱤᱨᱜᱟᱹᱞ ᱮᱱᱟ ᱟᱨ ᱡᱚᱸᱰᱨᱟ ᱫᱟᱜ ᱢᱟᱹᱰᱤ ᱚᱣᱟᱨ ᱛᱮᱭ ᱡᱚᱢ ᱦᱚᱪᱚ ᱠᱮᱫᱮᱭᱟ ᱟᱨ ᱜᱤᱛᱤᱡ ᱠᱟᱫᱮᱭᱟ ᱥᱚᱱᱟ ᱫᱚ᱾ ᱜᱤᱛᱤᱡ ᱠᱟᱛᱮᱭ ᱪᱤᱱᱛᱟᱹᱭᱮᱫᱟ, ᱟᱡ ᱟᱭᱳᱭ ᱢᱮᱛᱟᱭ ᱠᱟᱱ ᱛᱟᱦᱮᱱᱟ, "ᱦᱟᱴᱟᱜ ᱨᱮ ᱟᱞᱚᱢ ᱫᱩᱲᱩᱵᱼᱟ, ᱟᱞᱚᱢ ᱞᱮᱵᱮᱫᱼᱟ, ᱵᱟᱝᱠᱷᱟᱱ ᱢᱟᱢᱟ ᱛᱟᱠᱚ ᱠᱚ ᱨᱮᱸᱜᱮᱡᱚᱜᱼᱟ᱾" ᱥᱚᱱᱟᱣᱟᱜ ᱵᱩᱡᱽ ᱫᱚ ᱛᱚᱵᱮ ᱠᱷᱟᱱ ᱢᱟᱢᱟ ᱚᱲᱟᱜ ᱨᱮᱫᱚ ᱛᱚᱣᱟ ᱫᱟᱠᱟ ᱫᱚᱢᱮ ᱠᱚ ᱡᱚᱢᱟ, ᱵᱤ ᱜᱮᱠᱚ ᱛᱟᱦᱮᱱᱟ᱾ ᱚᱱᱟᱛᱮ ᱦᱟᱴᱟᱜ ᱫᱩᱲᱩᱵᱟᱜ ᱠᱷᱟᱱ ᱠᱚ ᱨᱮᱸᱜᱮᱡᱚᱜᱼᱟ᱾ ᱢᱟᱢᱟ ᱚᱲᱟᱜ ᱪᱟᱞᱟᱜ ᱨᱟᱹᱥᱠᱟᱹ ᱡᱤᱣᱤ ᱫᱷᱤᱨᱯᱩᱨ ᱟᱛᱮ ᱥᱚᱱᱟᱭ ᱡᱟᱹᱯᱤᱫ ᱠᱮᱫᱟ᱾ ᱢᱟᱢᱟ ᱚᱲᱟᱜ ᱧᱩᱢ ᱞᱮᱠᱷᱟᱱ ᱚᱠᱚᱭᱴᱟᱜ ᱜᱤᱫᱽᱨᱟᱹ ᱪᱟᱞᱟᱜ ᱵᱟᱭ ᱨᱟᱹᱥᱠᱟᱹᱜᱼᱟ? ᱜᱤᱫᱽᱨᱟᱹ ᱮᱸᱜᱟᱛ ᱠᱚᱦᱚᱸ ᱟᱯᱟᱵᱟᱨᱮ ᱚᱲᱟᱜ ᱪᱟᱞᱟᱣ ᱫᱚ ᱛᱩᱞᱮ ᱠᱟᱱ ᱫᱚᱦᱚᱭᱮ ᱠᱟᱱ ᱞᱮᱠᱟ ᱠᱚ ᱟᱹᱭᱠᱟᱹᱣᱟ᱾ ᱦᱮᱣ ᱛᱚᱞ, ᱯᱟᱹᱭ ᱯᱟᱹᱭᱛᱟᱹᱨ, ᱚᱲᱟᱜ ᱥᱚᱝᱥᱟᱨ ᱟᱯᱱᱟᱨ ᱛᱤᱨᱮ ᱯᱟᱲᱟᱣ ᱠᱚᱜ ᱨᱮᱦᱚᱸ ᱠᱟᱹᱢᱤ ᱡᱤᱨᱟᱹᱣ ᱟᱸᱥ ᱟᱨ ᱜᱤᱫᱽᱨᱟᱹ ᱫᱚ ᱥᱟᱫ ᱟᱦᱞᱟᱫ ᱦᱤᱱᱟᱹ ᱱᱤᱭᱟᱹ ᱡᱚᱢ ᱞᱟᱥᱟᱲᱦᱮᱫ ᱛᱮ ᱪᱟᱞᱟᱜ ᱠᱚ ᱨᱟᱹᱥᱠᱟᱹᱜᱼᱟ᱾ ᱪᱟᱞᱟᱜ ᱨᱮᱭᱟᱜ ᱫᱚ ᱵᱟᱝ ᱛᱟᱦᱮᱸ ᱠᱟᱱ ᱨᱮᱦᱚᱸ ᱜᱤᱫᱽᱨᱟᱹ ᱦᱟᱜ ᱥᱟᱫ ᱟᱨ ᱨᱟᱹᱥᱠᱟᱹ ᱛᱮ ᱪᱟᱞᱟᱜ ᱜᱮ ᱜᱚᱴᱟ ᱦᱩᱭᱮᱱᱟ᱾ ᱵᱟᱹᱥᱭᱟᱹᱢ ᱵᱟᱲᱟ ᱠᱟᱛᱮ ᱟᱫᱚ ᱠᱚ ᱥᱟᱹᱛ ᱥᱟᱯᱲᱟᱣ ᱮᱱᱟ᱾ ᱥᱚᱱᱟ ᱟᱯᱟᱛ ᱥᱟᱶ ᱢᱤᱫ ᱵᱟᱨ ᱥᱚᱝᱥᱟᱨ ᱨᱮᱭᱟᱜ ᱠᱟᱛᱷᱟ ᱨᱚᱯᱚᱲ ᱠᱟᱛᱮ ᱠᱟᱹᱴᱤᱡ ᱜᱤᱫᱽᱨᱟᱹ ᱦᱮᱣ ᱠᱟᱛᱮ ᱢᱚᱦᱰᱟᱭᱮᱱᱟᱭ᱾ ᱥᱚᱱᱟ ᱫᱚ ᱞᱟᱦᱟᱛᱮ ᱚᱰᱚᱠ ᱟᱠᱟᱱᱟ ᱪᱷᱟᱴᱠᱟ ᱫᱩᱣᱟᱹᱨ ᱨᱮ᱾ ᱰᱟᱨᱦᱟᱣ ᱟᱠᱟᱱᱟ ᱠᱚ ᱢᱟᱢᱟ ᱚᱲᱟᱜ ᱛᱮ᱾ ᱪᱟᱞᱟᱜ ᱡᱚᱠᱷᱟᱱ ᱵᱟᱱᱫᱩᱣᱟᱱ ᱵᱟᱡᱟᱨ ᱨᱮᱱᱟᱜ ᱱᱟᱱᱟ ᱦᱩᱱᱟᱹᱨ ᱡᱚᱢᱟᱜ ᱫᱚᱠᱟᱱ ᱧᱮᱞᱛᱮ ᱥᱚᱱᱟ ᱫᱚᱭ ᱵᱷᱮᱲᱮᱵᱟᱜ ᱟᱠᱟᱱᱟ᱾ ᱛᱤᱸᱜᱩ ᱜᱚᱫᱚᱜ ᱠᱟᱱᱟᱭ ᱟᱨ ᱠᱟᱹᱴᱩᱵ ᱛᱮᱭ ᱩᱫᱩᱜ ᱤᱫᱤᱭᱮᱫᱟ᱾ ᱟᱨᱮ ᱠᱩᱞᱤ ᱠᱟᱱᱟ, "ᱚᱱᱟ ᱫᱚ ᱪᱮᱫ ᱠᱟᱱᱟ?" ᱟᱡ ᱟᱭᱳ ᱫᱚ ᱞᱟᱹᱭ ᱵᱟᱝ ᱠᱟᱛᱮ ᱛᱩᱞᱯᱤ ᱛᱚᱛᱠᱟ ᱨᱮ ᱴᱷᱮᱞᱟᱣ ᱴᱷᱮᱞᱟᱣ ᱛᱮ ᱴᱚᱨᱴᱚᱨᱟ ᱯᱟᱨᱚᱢᱮ ᱠᱟᱱᱟ᱾ ᱵᱟᱸᱫᱮ ᱥᱚᱦᱞᱟ ᱡᱚᱠᱷᱟᱱ ᱟᱧᱪᱟᱨ ᱨᱮ ᱜᱷᱮᱴ ᱮ ᱪᱟᱯᱚ ᱧᱟᱢ ᱠᱮᱫᱟ᱾ ᱦᱟᱴ ᱦᱤᱞᱳᱜ ᱥᱚᱭᱫᱟ ᱥᱟᱨᱮᱡ 5 ᱯᱚᱭᱥᱟ ᱜᱷᱮᱴ ᱟᱠᱟᱫ ᱛᱟᱦᱮᱸᱫ᱾ ᱚᱱᱟ ᱨᱮᱭᱟᱜ ᱜᱮ ᱵᱟᱹᱞᱤ ᱜᱩᱲᱮ ᱦᱟᱛᱟᱣ ᱟᱫᱮᱭᱟ᱾ ᱟᱨ ᱡᱚᱢ ᱡᱚᱢ ᱛᱮ ᱪᱟᱞᱟᱜ ᱠᱟᱱ ᱦᱟᱱᱛᱮ ᱱᱟᱛᱮ ᱠᱚᱭᱚᱜ ᱠᱚᱭᱚᱜ ᱛᱮ᱾ ᱟᱡ ᱞᱮᱠᱟᱱᱤᱡ ᱢᱤᱫᱴᱮᱱ ᱜᱤᱫᱽᱨᱟᱹ ᱫᱚᱠᱟᱱ ᱨᱮ ᱫᱩᱲᱩᱵ ᱠᱟᱛᱮ ᱠᱷᱟᱞᱟᱜ ᱨᱮ ᱡᱤᱞᱤᱯᱤ ᱞᱟᱹᱰᱩᱭ ᱡᱚᱢᱮᱫ ᱛᱟᱦᱮᱸᱫ᱾ ᱛᱤᱸᱜᱩ ᱠᱟᱛᱮ ᱩᱱᱤ ᱧᱮᱞ ᱥᱟᱱᱟ ᱞᱮᱫᱮᱭᱟ᱾ ᱟᱡ ᱟᱭᱳᱭ ᱢᱮᱛᱟᱭ ᱠᱟᱱᱟ, "ᱫᱮᱞᱟᱝ ᱥᱚᱱᱟ, ᱢᱟᱢᱟ ᱚᱲᱟᱜ ᱵᱚᱱ ᱥᱮᱴᱮᱨ ᱦᱚᱫᱚᱜᱼᱟ᱾" ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾